ᱪᱮᱫ ᱮᱢ ᱨᱟᱹᱜᱤᱜ ᱠᱟᱱᱟ ᱜᱚ? ᱮ ᱫᱩᱞᱟᱹᱲ᱾ ᱪᱮᱫ? ᱤᱛᱤᱡ ᱟᱠᱟᱫ ᱢᱮᱭᱟ, ᱤᱛᱤᱡ ᱟᱠᱟᱫ ᱢᱮᱭᱟ᱾ ᱤᱛᱤᱡ ᱟᱠᱟᱫ᱾ ᱵᱟᱢ ᱨᱟᱹᱜᱤᱜᱼᱟ? ᱤᱛᱤᱡ ᱢᱮ᱾ ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱥᱮ ᱱᱟᱯᱟᱭ ᱨᱮᱯᱮ ᱛᱟᱦᱮᱸ ᱠᱚᱜᱼᱟ, ᱟᱨ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱟᱨ ᱛᱮᱦᱮᱧ ᱫᱚ ᱛᱟᱵᱚ ᱟᱞᱮ ᱥᱮᱫ ᱫᱚ ᱯᱩᱨᱟᱹ ᱡᱟᱹᱯᱩᱫ ᱞᱟᱹᱜᱤᱫ ᱱᱚᱜᱼᱚᱭ ᱨᱤᱢᱤᱞ ᱟᱠᱟᱫᱼᱟᱭ᱾ ᱟᱨ ᱤᱧ ᱫᱚ ᱛᱟᱵᱚ ᱱᱤᱛᱚᱝ ᱫᱚ ᱵᱟᱹᱲ ᱵᱩᱴᱟᱹ ᱞᱟᱛᱟᱨ ᱨᱮ ᱢᱤᱱᱟᱹᱧᱟ᱾ ᱟᱨ ᱵᱟᱹᱵᱩ ᱫᱚ ᱟᱫ ᱟᱠᱟᱫᱮᱭᱟᱹᱧ, ᱫᱟᱹᱲ ᱟᱠᱟᱫᱼᱟᱭ ᱢᱟᱢᱚ ᱚᱲᱟᱜ᱾ ᱟᱨ ᱛᱮᱦᱮᱧᱟᱜ ᱱᱟᱥᱛᱟ ᱫᱚ ᱛᱟᱵᱚ ᱱᱚᱜᱼᱚᱭ ᱪᱷᱚᱨ ᱯᱤᱴᱷᱟᱹ ᱨᱚᱸᱜᱚ ᱦᱚᱪᱚ ᱟᱠᱟᱫ ᱞᱤᱧ᱾ ᱟᱨ ᱵᱟᱹᱵᱩ ᱟᱡ ᱵᱟᱵᱟ ᱛᱟᱠᱚ ᱫᱚ ᱵᱳᱨᱤᱝ ᱠᱚ ᱚᱪᱚᱜ ᱧᱚᱜᱮᱜᱼᱟ, ᱪᱮᱧᱡᱽ ᱧᱚᱜᱮᱜᱼᱟ ᱠᱚ ᱡᱟᱹᱞᱤ ᱠᱚ᱾ ᱵᱚᱰᱮ ᱫᱷᱟᱨᱟ ᱚᱰᱚᱠᱚᱜ ᱠᱟᱱᱟ ᱟᱨ ᱵᱮᱥᱛᱮ ᱥᱟᱯᱷᱤᱥᱤᱭᱮᱱᱴ ᱵᱟᱭ ᱚᱰᱚᱠᱚᱜ ᱠᱟᱱᱟ, ᱚᱱᱟ ᱠᱷᱟᱹᱛᱤᱨ ᱛᱮ ᱚᱨ ᱛᱩᱫ ᱟᱠᱟᱫᱼᱟ ᱠᱚ ᱡᱚᱛᱚ ᱯᱟᱭᱤᱯ ᱠᱚ ᱟᱨ ᱫᱚᱦᱲᱟ ᱠᱚ ᱯᱷᱤᱴᱤᱝᱮᱜᱼᱟ᱾ ᱢᱮᱱᱟᱭᱟ ᱡᱮᱱᱟᱨᱮᱴᱚᱨ ᱢᱤᱥᱛᱨᱤ᱾ ᱚᱱᱛᱮ ᱨᱮᱫᱚ ᱚᱱᱮ ᱚᱱᱠᱟ ᱠᱚ ᱚᱨ ᱚᱰᱚᱠ ᱞᱮᱫᱼᱟ ᱡᱚᱛᱚ ᱯᱟᱭᱤᱯ᱾ ᱟᱨ ᱫᱚᱦᱲᱟ ᱠᱚ ᱥᱟᱢᱵᱟᱣ ᱨᱩᱣᱟᱹᱲᱮᱜᱼᱟ᱾ ᱟᱞᱮ ᱥᱮᱫ ᱛᱟᱵᱚ ᱥᱩᱠᱨᱤ ᱯᱩᱨᱟᱹ ᱠᱚ ᱨᱳᱜᱟᱜ ᱠᱟᱱᱟ, ᱜᱩᱡᱩᱜ ᱠᱟᱱᱟ ᱠᱚ᱾ ᱟᱫᱚ ᱱᱩᱭ ᱫᱚ ᱛᱮᱦᱮᱧ ᱫᱚ ᱠᱷᱚᱱ ᱫᱚᱞᱮ ᱠᱷᱟᱹᱲ ᱧᱚᱜ ᱠᱟᱭᱟ ᱡᱤᱦᱚᱞ ᱵᱷᱤᱛᱟᱹᱨ ᱨᱮ ᱵᱟᱨᱥᱤᱧ ᱜᱟᱱ᱾ ᱟᱞᱮ ᱴᱚᱞᱟ ᱨᱮ ᱡᱟᱦᱟᱸ ᱛᱤᱱᱟᱹᱜ ᱜᱮ ᱥᱩᱠᱨᱤ ᱠᱚ ᱛᱟᱦᱮᱸ ᱞᱮᱱᱟ, ᱟᱹᱰᱤ ᱜᱟᱱ ᱠᱚ ᱜᱚᱡ ᱮᱱᱟ ᱛᱟᱵᱚ᱾ ᱟᱫᱷᱟ ᱫᱚᱠᱚ ᱰᱷᱟᱵ ᱠᱮᱫ ᱠᱚᱣᱟ, ᱟᱨ ᱦᱟᱹᱱᱤ ᱛᱟᱨᱟ ᱢᱤᱫᱴᱟᱝ ᱦᱚᱯᱚᱱ ᱛᱟᱭ, ᱱᱩᱭᱤᱡ ᱦᱚᱯᱚᱱ ᱮᱨᱟ ᱜᱤᱛᱤᱡ ᱦᱟᱱᱛᱟᱲ ᱦᱚᱪᱚᱭ ᱢᱮ, ᱜᱟᱹᱫᱩᱨ ᱦᱟᱱᱛᱟᱲᱮᱢ᱾ ᱟᱨ ᱱᱤᱛᱚᱝ ᱫᱚ ᱟᱞᱮ ᱫᱚ ᱚᱰᱚᱠ ᱟᱠᱟᱱᱟᱞᱮ ᱥᱚᱨᱜᱚᱰᱟ ᱛᱮ, ᱟᱨ ᱦᱚᱞᱟ ᱠᱚ ᱞᱟᱹᱭ ᱟᱠᱟᱫ ᱞᱮᱭᱟ ᱡᱮ ᱯᱳᱭᱞᱳ ᱯᱳᱞᱤᱭᱳ ᱡᱚᱢ ᱤᱫᱤ ᱠᱚᱯᱮ ᱜᱤᱫᱽᱨᱟᱹ, ᱚᱱᱟᱛᱮ ᱱᱟᱦᱟᱜ ᱞᱮ ᱪᱟᱞᱟᱜ ᱠᱟᱱᱟ᱾ ᱯᱟᱭᱫᱟᱞ ᱛᱮᱜᱮ ᱞᱮ ᱪᱟᱞᱟᱜ ᱠᱟᱱᱟ ᱛᱟᱵᱚ 1 ᱠᱤᱞᱳᱢᱤᱴᱟᱨ᱾ ᱟᱨ ᱟᱵᱚ ᱤᱨᱟᱹ ᱫᱚ ᱱᱚᱜᱼᱚᱭ, ᱮ ᱵᱟ, ᱦᱮᱡ ᱞᱟᱦᱟ ᱧᱚᱜ ᱢᱮ᱾ ᱵᱟᱹᱵᱩ ᱟᱡ ᱵᱟᱵᱟ ᱵᱟᱭ ᱥᱚᱢᱚᱭᱚᱜ ᱠᱟᱱᱟ, ᱚᱱᱟᱛᱮ ᱱᱟᱦᱟᱜ ᱛᱟᱲᱟᱢ ᱛᱮ ᱪᱚᱴᱟᱣ ᱪᱚᱴᱟᱣ ᱞᱮ ᱪᱟᱞᱟᱜ ᱠᱟᱱᱟ᱾ ᱟᱨ ᱡᱚᱢ ᱟᱛᱮᱱ ᱞᱮ ᱨᱩᱣᱟᱹᱲ ᱦᱤᱡᱩᱜᱼᱟ᱾ ᱥᱚᱨᱜᱚᱰᱟ ᱞᱮ ᱪᱟᱞᱟᱜ ᱠᱟᱱᱟ, ᱤᱱᱠᱟᱹ ᱦᱚᱸ ᱵᱟᱝᱟ ᱛᱚ᱾ ᱟᱨ ᱯᱳᱞᱤᱭᱳ ᱡᱚᱢ ᱥᱮᱫ ᱠᱷᱚᱱ ᱨᱩᱣᱟᱹᱲ ᱟᱛᱮᱱ ᱛᱟᱵᱚ ᱥᱤᱫᱷᱟᱹ ᱩᱢ ᱵᱟᱲᱟ ᱦᱩᱭᱱᱟ᱾ ᱟᱨ ᱱᱤᱛᱚᱜ ᱫᱚ ᱫᱟᱠᱟ ᱡᱚᱢ ᱫᱩᱲᱩᱵ ᱦᱩᱭ ᱟᱠᱟᱱᱟ᱾ ᱟᱨ ᱛᱮᱦᱮᱧᱟᱜ ᱟᱭᱴᱮᱢ ᱠᱚ ᱪᱮᱫ ᱠᱚ ᱦᱩᱭ ᱟᱠᱟᱱᱟ ᱱᱟᱦᱟᱜ ᱛᱟᱵᱚᱧ ᱫᱮᱠᱷᱟᱣ ᱧᱚᱜ ᱟᱯᱮᱭᱟ᱾ ᱱᱟᱦᱟᱜ ᱞᱚᱞᱚ ᱢᱟᱹᱰᱤ ᱫᱟᱠᱟ ᱟᱨ ᱱᱚᱣᱟ ᱫᱚ ᱟᱹᱞᱩ ᱠᱩᱸᱫᱽᱨᱤ ᱵᱷᱟᱡᱟ, ᱟᱨ ᱱᱚᱰᱮ ᱫᱚ ᱢᱮᱱᱟᱜᱼᱟ ᱠᱩᱸᱫᱽᱨᱤ ᱟᱲᱟᱜ, ᱟᱨ ᱱᱚᱣᱟ ᱫᱚ ᱵᱟᱲᱜᱮ ᱟᱲᱟᱜ ᱞᱟᱫ, ᱵᱟᱲᱜᱮ ᱟᱲᱟᱜ ᱞᱟᱫ ᱥᱟᱜ ᱚᱱᱮ ᱨᱟᱹᱥᱩᱱ ᱟᱨ ᱱᱚᱜᱼᱚᱭ ᱵᱮᱨᱮᱞ ᱢᱟᱹᱨᱤᱪ ᱱᱟᱜ ᱥᱤᱯᱤᱭᱟᱛᱮᱱ ᱡᱚᱢ ᱦᱩᱭᱩᱜᱼᱟ᱾ ᱛᱮᱦᱮᱧᱟᱜ ᱟᱭᱴᱮᱢ ᱫᱚ ᱛᱟᱵᱚᱱ ᱱᱚᱜᱼᱚᱭ ᱱᱤᱱᱟᱹᱜ ᱜᱮ᱾ ᱟᱨ ᱵᱟᱹᱵᱩ ᱫᱚ ᱦᱟᱱᱛᱮ ᱨᱮ ᱡᱚᱡᱚᱢ ᱠᱟᱱᱟ, ᱦᱟᱹᱱᱤ ᱦᱟᱱᱮ ᱛᱟᱭ ᱫᱟᱠᱟ ᱵᱟᱹᱴᱤ ᱫᱚ᱾ ᱟᱨ ᱚᱠᱟᱛᱮ ᱜᱷᱚᱥᱚᱨᱚᱜ ᱫᱮᱡᱚᱜ ᱠᱟᱱᱟᱭ, ᱚᱠᱟᱛᱮ? ᱫᱟᱠᱟ ᱠᱚᱫᱚ ᱡᱚᱢ ᱵᱟᱲᱟ ᱦᱩᱭᱱᱟ ᱟᱨ ᱵᱟᱹᱵᱩ ᱡᱟᱹᱯᱤᱫ ᱠᱮᱜᱼᱟᱭ ᱛᱟᱵᱚ᱾ ᱡᱟᱹᱯᱤᱫ, ᱠᱟᱨᱴᱩᱱᱤᱧ ᱪᱟᱹᱞᱩ ᱟᱠᱟᱫᱮᱭᱟ, ᱟᱸᱡᱚᱢ ᱟᱸᱡᱚᱢ ᱛᱮ ᱡᱟᱹᱯᱤᱫ ᱠᱮᱜᱼᱟᱭ᱾ ᱟᱨ ᱱᱤᱛᱚᱜ ᱫᱚ ᱵᱟᱜᱟᱱ ᱥᱮᱫ ᱤᱧ ᱪᱟᱞᱟᱣ ᱧᱚᱜᱚᱜᱼᱟ, ᱯᱟᱲ ᱵᱟᱜᱟᱱ ᱥᱮᱫ᱾ ᱚᱸᱰᱮ ᱵᱟᱹᱵᱩ ᱱᱟᱦᱟᱜ ᱟᱸᱡᱚᱢ᱾ ᱦᱟᱲᱟᱢ ᱵᱟ ᱫᱚ ᱱᱤᱭᱟᱹ ᱵᱟᱨᱥᱤᱧ ᱫᱚ ᱱᱚᱜᱼᱚᱭ ᱯᱤᱸᱰᱟᱹ ᱥᱮᱫ ᱨᱮ ᱜᱤᱛᱤᱡ ᱠᱚᱜ ᱠᱟᱱᱟ, ᱦᱚᱨ ᱥᱮᱫ ᱨᱮ᱾ ᱟᱨ ᱱᱚᱛᱮ ᱨᱮ ᱛᱟᱦᱞᱮ ᱪᱮᱫ ᱮ ᱪᱤᱠᱟᱹᱭᱮᱫᱼᱟ ᱱᱩᱭ ᱵᱟᱹᱵᱩ ᱦᱟᱛᱚᱢ? ᱪᱟᱨᱮᱡ ᱮᱢ ᱵᱮᱱᱟᱣᱮᱫᱼᱟ? ᱦᱳᱭ᱾ ᱪᱮ ᱡᱚᱱᱚᱜ ᱪᱟᱨᱮᱡ? ᱡᱚᱱᱚᱜ ᱪᱟᱨᱮᱡ ᱜᱤᱧ ᱵᱮᱱᱟᱣᱮᱫᱼᱟ᱾ ᱱᱚᱰᱤᱭᱟᱹ ᱨᱮᱭᱟᱜ ᱛᱟᱵᱚ ᱡᱚᱱᱚᱜ ᱮ ᱵᱮᱱᱟᱣᱮᱫᱼᱟ, ᱢᱟᱱᱮ ᱪᱟᱨᱮᱡᱮᱜᱼᱟᱭ᱾ ᱫᱟᱲᱮᱭᱟᱜ ᱠᱟᱱ ᱜᱮᱭᱟᱢ? ᱦᱳᱭ᱾ ᱵᱟᱹᱵᱩᱭ ᱵᱮᱨᱮᱫᱼᱟ, ᱧᱮᱞ ᱞᱟᱛᱟᱨᱟᱢ, ᱵᱟᱜᱟᱱᱤᱧ ᱪᱟᱞᱟᱜ ᱠᱟᱱᱟ, ᱦᱳᱭ᱾ ᱫᱟᱠᱟ ᱜᱮ ᱛᱟᱵᱚ ᱟᱹᱰᱤ ᱜᱷᱟᱹᱲᱤᱠ ᱤᱧ ᱡᱚᱢ ᱠᱮᱜᱼᱟ, ᱟᱲᱟᱜ ᱞᱟᱫ ᱥᱟᱞᱟᱜ ᱥᱮ, ᱟᱨ ᱩᱛᱩᱣᱟᱜ ᱟᱲᱟᱜ ᱠᱚᱫᱚ ᱩᱱᱟᱹᱜ ᱛᱟᱡᱟ ᱵᱟᱭ ᱵᱩᱡᱷᱟᱹᱜᱼᱟ ᱞᱟᱫᱟᱜ ᱞᱮᱠᱟ ᱫᱚ᱾ ᱞᱟᱫᱟᱜ ᱫᱚ ᱯᱩᱨᱟᱹ ᱮᱠ ᱱᱚᱢᱵᱚᱨ ᱜᱮ ᱵᱩᱡᱷᱟᱹᱜᱼᱟ᱾ ᱟᱨ ᱱᱚᱜᱼᱚᱭ ᱱᱚᱰᱮᱱᱟᱜ ᱟᱲᱟᱜ ᱤᱧ ᱥᱤᱫ ᱞᱮᱫ ᱛᱟᱦᱮᱱᱟ, ᱱᱚᱝᱠᱟᱛᱮ ᱵᱟᱲᱜᱮ ᱟᱲᱟᱜ᱾ ᱱᱚᱜᱼᱚᱭ ᱱᱚᱝᱠᱟᱱᱟᱜ ᱤᱧ ᱜᱤᱧ ᱥᱤᱫ ᱟᱠᱟᱫᱼᱟ᱾ ᱱᱚᱜᱼᱚᱭ ᱱᱚᱝᱠᱟᱛᱮ ᱟᱲᱟᱜ ᱞᱮᱱᱟ ᱛᱟᱦᱮᱱᱚᱜ ᱟᱭᱴᱮᱢ ᱜᱮ᱾ ᱱᱚᱜᱼᱚᱭ ᱱᱚᱣᱟ ᱟᱲᱟᱜ᱾ ᱟᱨ ᱤᱧᱤᱧ ᱵᱟᱹᱜᱤ ᱦᱚᱴᱚ ᱟᱫᱮ ᱠᱷᱟᱱ ᱵᱟᱹᱵᱩ ᱛᱟᱵᱚ ᱦᱚᱭᱚᱝ ᱮᱱᱟ, ᱵᱮᱨᱮᱫ ᱮᱱᱟᱭ ᱡᱟᱹᱯᱤᱫ ᱠᱷᱚᱱ᱾ ᱟᱨ ᱛᱮᱦᱮᱧ ᱫᱚ ᱯᱩᱨᱟᱹ ᱡᱟᱹᱯᱩᱫ ᱞᱮᱠᱟ ᱜᱮ ᱵᱩᱡᱷᱟᱹᱜ ᱠᱟᱱᱟ, ᱯᱩᱨᱟᱹ ᱨᱤᱢᱤᱞ ᱮᱥᱮᱫ ᱪᱟᱵᱟ ᱟᱠᱟᱫᱼᱟᱭ ᱥᱮᱨᱢᱟ ᱠᱚ᱾ ᱟᱨ ᱱᱚᱜᱼᱚᱭ ᱱᱚᱰᱮ ᱛᱟᱵᱚ ᱯᱮᱸᱭᱟᱡᱽ ᱞᱮ ᱨᱚᱦᱚᱭ ᱠᱮᱜᱼᱟ, ᱫᱟᱜ ᱞᱮ ᱢᱚᱰᱟᱣ ᱧᱚᱜᱟᱜ ᱠᱟᱱᱟ᱾ ᱟᱨ ᱚᱱᱛᱮ ᱨᱮ ᱟᱭᱳ ᱢᱮᱱᱟᱭᱟ ᱥᱚᱨᱵᱷᱮ ᱧᱚᱜᱮᱜᱼᱟᱭ᱾ ᱛᱤᱨᱤᱞ ᱵᱟᱹᱵᱩ ᱡᱚᱢ ᱥᱟᱱᱟᱭᱮ ᱠᱟᱱᱟ, ᱛᱤᱨᱤᱞ ᱟᱹᱰᱤ ᱠᱚᱢ ᱜᱮᱠᱚ ᱡᱚ ᱟᱠᱟᱱᱟ ᱱᱤᱭᱟᱹ ᱫᱷᱟᱣ᱾ ᱦᱳᱭ ᱜᱚ, ᱱᱚᱜᱼᱚᱭ ᱦᱟᱯᱟᱭ ᱮᱢ ᱠᱟᱹᱫᱤᱧᱟ, ᱱᱚᱣᱟ ᱛᱮ ᱛᱤᱭᱳᱜ ᱦᱚᱪᱚᱧ ᱠᱟᱱᱟ᱾ ᱮ ᱵᱟ, ᱱᱚᱜᱼᱚᱭ ᱫᱟᱨᱮ ᱜᱮ ᱵᱟᱭ ᱥᱮᱴᱮᱨᱚᱜ ᱠᱟᱱ᱾ ᱢᱟ, ᱟᱨᱮᱢ ᱛᱤᱭᱳᱜ ᱦᱚᱪᱚᱧ ᱠᱟᱱᱟ᱾ ᱢᱟᱨᱟᱝ ᱫᱷᱟᱨᱟ ᱟᱹᱜᱩᱭ ᱢᱮ ᱛᱟᱞᱟᱝ, ᱯᱟᱹᱴᱤ, ᱦᱳᱭ᱾ ᱱᱚᱜᱼᱚᱭ ᱱᱚᱝᱠᱟ ᱨᱚᱦᱚᱭ ᱦᱩᱭ ᱟᱠᱟᱱᱟ ᱯᱮᱸᱭᱟᱡᱽ᱾ ᱚᱱᱟ ᱫᱚ ᱛᱟᱵᱚ ᱫᱟᱜ ᱨᱮᱜᱮ ᱰᱚᱵ ᱰᱚᱵ ᱞᱮ ᱨᱚᱦᱚᱭ ᱠᱮᱜᱼᱟ, ᱟᱨ ᱩᱱ ᱡᱚᱦᱚᱜ ᱠᱚᱨᱮᱱᱴ ᱪᱟᱞᱟᱣᱮᱱᱟ᱾ ᱟᱫᱚ ᱨᱚᱦᱚᱭ ᱢᱟᱲᱟᱝ ᱠᱮᱜᱼᱟ ᱞᱮ, ᱛᱟᱭᱚᱢ ᱛᱮ ᱫᱟᱜ ᱞᱮ ᱮᱢᱮᱜᱼᱟ᱾ ᱦᱮᱸ? ᱱᱚᱣᱟ ᱫᱚ ᱥᱟᱨ ᱮᱢ ᱮᱱ ᱫᱚ ᱚᱱᱟᱛᱮ᱾ ᱮ ᱵᱟ, ᱪᱮᱫ ᱧᱩᱨ ᱮᱱᱟ? ᱛᱤᱨᱤᱞ ᱯᱟᱪᱷᱮᱢ ᱧᱩᱨ ᱠᱮᱜᱼᱟ? ᱛᱤᱨᱤᱞ ᱮᱢ ᱧᱩᱨ ᱠᱮᱜᱼᱟ? ᱯᱩᱨᱟᱹᱭ᱾ ᱟᱴ᱾ ᱱᱚᱜᱼᱚᱭ ᱛᱟᱵᱚ ᱯᱮᱸᱭᱟᱡᱽ ᱟᱲᱟᱜ᱾ ᱟᱫᱚ ᱟᱹᱠᱷᱨᱤᱧ ᱫᱚ ᱵᱟᱞᱮ ᱟᱹᱠᱷᱨᱤᱧᱟ, ᱪᱮᱫᱟᱜ ᱪᱮ ᱱᱚᱜᱼᱚ ᱱᱚᱣᱟ ᱠᱚ ᱯᱟᱹᱰᱩ ᱜᱮᱭᱟ ᱪᱮᱛᱟᱱ ᱪᱮᱛᱟᱱ, ᱚᱱᱟᱛᱮ ᱟᱞᱮ ᱜᱮᱞᱮ ᱡᱚᱢ ᱵᱟᱲᱟᱭᱮᱜᱼᱟ᱾ ᱟᱨ ᱟᱭᱳ ᱫᱚ ᱪᱮᱫ ᱟᱲᱟᱜ ᱪᱚᱭ ᱥᱤᱫᱮᱜᱼᱟᱭ᱾ ᱩᱱᱤ ᱢᱮᱨᱚᱢ ᱠᱟᱱᱟᱭ ᱛᱟᱞᱮ, ᱢᱮᱨᱚᱢ᱾ ᱵᱩᱰᱷᱤ ᱢᱮᱨᱚᱢ᱾ ᱪᱮᱫ? ᱱᱚᱣᱟ? ᱯᱟᱞᱚᱝ ᱟᱲᱟᱜ᱾ ᱱᱚᱣᱟ ᱪᱮᱫ ᱞᱮᱠᱟ ᱨᱮ ᱵᱟᱭ ᱛᱟᱡᱟᱜ ᱠᱟᱱᱟ? ᱚᱢᱚᱨ ᱟᱲᱟᱜ᱾ ᱮ ᱵᱟ! ᱯᱟᱞᱮ᱾ ᱪᱮᱫ ᱢᱮᱨᱚᱢ ᱱᱚᱰᱮ ᱦᱚᱸᱠᱚ ᱡᱚᱢ ᱟᱠᱟᱜᱼᱟ? ᱵᱟᱵᱟᱨᱮ᱾ ᱠᱟᱹᱣᱨᱟᱹ ᱦᱚᱸᱠᱚ ᱡᱚᱢ ᱟᱠᱟᱜᱼᱟ᱾ ᱵᱟᱵᱟᱨᱮ ᱢᱮᱨᱚᱢ᱾ ᱦᱟᱹᱛᱤ ᱰᱤᱥᱴᱟᱵ ᱠᱮᱜᱼᱟ ᱚᱸᱰᱮ ᱦᱚᱨ ᱨᱮ ᱵᱮᱱᱟᱣᱟᱫ ᱠᱚᱣᱟ ᱢᱮᱨᱚᱢ᱾ ᱠᱟᱣᱨᱟ, ᱠᱟᱣᱨᱟ ᱵᱟ, ᱠᱟᱣᱨᱟ᱾ ᱡᱚᱢ ᱢᱮ ᱱᱟᱦᱟᱜ, ᱡᱚᱡᱚ ᱜᱮᱭᱟ, ᱢᱟ ᱱᱟᱦᱟᱜ᱾ ᱢᱟ ᱱᱟᱦᱟᱜ᱾ ᱦᱟᱯᱮ, ᱢᱤᱫᱴᱟᱝ ᱥᱟᱠᱟᱢ ᱞᱟᱝ ᱡᱚᱢ ᱵᱤᱰᱟᱹᱣᱟ, ᱦᱮᱸ? ᱡᱚᱣᱟ ᱪᱮ ᱵᱟᱝᱟ ᱟᱵᱚᱣᱟᱜ ᱠᱟᱹᱣᱨᱟᱹ ᱟᱲᱟᱜ᱾ ᱴᱮᱥᱴ ᱦᱩᱭᱩᱜ᱾ ᱢᱚᱪᱟ ᱪᱚᱠᱚᱡᱚᱜᱼᱟ ᱵᱟ᱾ ᱢᱟ ᱪᱟᱠᱷᱟ ᱧᱚᱜ ᱢᱮ᱾ ᱢᱟ ᱵᱟ᱾ ᱟᱡ ᱫᱚ ᱚᱱᱠᱟ ᱵᱟᱝ ᱟᱸᱡᱚᱢᱟᱭ᱾ ᱱᱚᱝᱠᱟ ᱜᱮᱨ ᱢᱮ, ᱜᱮᱨ, ᱜᱮᱨ᱾ ᱚᱱᱠᱟ᱾ ᱴᱷᱤᱠ᱾ ᱱᱚᱣᱟ ᱵᱮᱸᱜᱟᱲ ᱫᱚ ᱛᱟᱵᱚ ᱚᱱᱱᱚ ᱯᱨᱚᱠᱟᱨ ᱵᱮᱸᱜᱟᱲ ᱠᱟᱱᱟ, ᱢᱟᱱᱮ ᱮᱴᱟᱜ ᱜᱮ ᱡᱚᱜ ᱠᱟᱱᱟ᱾ ᱦᱟᱱᱟ ᱡᱟᱦᱟᱸ ᱨᱚᱦᱚᱭ ᱟᱠᱟᱱᱟ, ᱚᱱᱟ ᱫᱚ ᱚᱱᱟ ᱮᱴᱟᱜ ᱞᱮᱠᱟ ᱡᱚᱜ ᱠᱟᱱᱟ, ᱟᱨ ᱱᱚᱣᱟ ᱫᱚ ᱮᱴᱟᱜ ᱞᱮᱠᱟ ᱡᱚᱜ ᱠᱟᱱᱟ᱾ ᱱᱚᱜᱼᱚ ᱱᱚᱝᱠᱟ ᱡᱚᱜ ᱠᱟᱱᱟ, ᱡᱤᱞᱤᱧ ᱡᱤᱞᱤᱧ, ᱪᱮᱨᱦᱟ ᱪᱮᱨᱦᱟ, ᱪᱤᱠᱟᱹᱲ ᱪᱤᱠᱟᱹᱲ, ᱠᱟᱞᱟᱨᱯᱷᱩᱞ ᱠᱟᱞᱟᱨᱯᱷᱩᱞ᱾ ᱱᱚᱜᱼᱚᱭ ᱱᱚᱝᱠᱟ ᱦᱩᱰᱤᱧ ᱦᱩᱰᱤᱧ ᱫᱟᱨᱮ ᱠᱷᱚᱱ ᱜᱮ ᱡᱚᱜ ᱠᱟᱱᱟ᱾ ᱫᱟᱨᱮ ᱫᱚ ᱱᱮᱜᱼᱮ ᱱᱤᱱᱟᱹᱜ ᱛᱤᱨᱤᱡ ᱜᱮᱭᱟ, ᱦᱩᱰᱤᱧ ᱦᱩᱰᱤᱧ ᱜᱮᱭᱟ ᱫᱟᱨᱮ ᱠᱚᱫᱚ, ᱠᱤᱱᱛᱩ ᱡᱚ ᱫᱚ ᱯᱩᱨᱟᱹ ᱡᱚᱛᱚ ᱫᱟᱨᱮ ᱨᱮ ᱥᱟᱵᱚᱜ ᱠᱟᱱᱟ᱾ ᱱᱚᱸᱰᱮ ᱢᱮᱱᱟᱜ ᱠᱚᱣᱟ ᱛᱤᱱᱟᱹᱜ ᱜᱟᱱ, ᱛᱮᱨᱮ ᱛᱮᱥᱮ, ᱛᱮᱨᱮ ᱛᱮᱥᱮ, ᱯᱩᱨᱟᱹ ᱠᱚᱞᱚᱨ ᱛᱟᱡᱟ ᱜᱮᱭᱟ᱾ ᱟᱨ ᱱᱚᱸᱰᱮ ᱫᱚ ᱡᱟᱦᱟᱸ ᱛᱤᱱᱟᱹᱜ ᱛᱩᱲᱤ ᱛᱟᱦᱮᱸ ᱠᱟᱱᱟ, ᱚᱱᱟ ᱠᱚ ᱡᱚᱛᱚ ᱛᱩᱫ ᱦᱩᱭ ᱟᱠᱟᱱᱟ᱾ ᱨᱚᱦᱚᱲ ᱟᱛᱮ ᱱᱟᱦᱟᱜ ᱵᱚ ᱡᱟᱝᱟ᱾ ᱪᱮᱫ ᱞᱮᱠᱟ ᱡᱟᱝᱚᱜ ᱠᱟᱱᱟ᱾ ᱦᱩᱰᱤᱧ ᱛᱩᱲᱤ ᱠᱟᱱᱟ᱾ ᱫᱷᱚᱱᱤᱭᱟᱹ ᱠᱚᱫᱚ ᱡᱚᱛᱚ ᱡᱤᱨᱟ ᱪᱟᱵᱟᱭᱮᱱᱟ᱾ ᱱᱚᱜᱼᱚᱭ ᱵᱟᱦᱟᱜ ᱠᱟᱱᱟ᱾ ᱱᱚᱣᱟ ᱡᱚ ᱞᱮᱱᱠᱷᱟᱱ ᱜᱮ ᱡᱤᱨᱟ᱾ ᱫᱷᱚᱱᱤᱭᱟᱹ ᱨᱮᱭᱟᱜ ᱚᱱᱭᱚ ᱨᱩᱯ ᱡᱤᱨᱟ᱾ ᱟᱨ ᱵᱷᱩᱸᱰᱤ ᱫᱚ ᱛᱟᱵᱚ ᱪᱤᱠᱟᱹᱭᱮᱱ ᱪᱚᱝ, ᱦᱩᱰᱤᱧ ᱦᱩᱰᱤᱧ ᱠᱷᱚᱱ ᱜᱮ ᱡᱚᱜ ᱠᱟᱱᱟ ᱱᱚᱜᱼᱚᱭ᱾ ᱵᱟᱦᱟ ᱢᱟᱲᱟᱝ ᱨᱮᱫᱚ ᱢᱮᱱᱟᱠᱚ ᱡᱟᱦᱟᱱᱟᱜ ᱜᱮᱢ ᱨᱚᱦᱚᱭᱟ, ᱟᱨ ᱫᱟᱨᱮ ᱫᱚ ᱵᱟᱭ ᱥᱮᱬᱟᱜ ᱨᱮᱦᱚᱸ ᱵᱟᱦᱟ ᱢᱟᱲᱟᱝ ᱨᱮᱫᱚ ᱵᱟᱦᱟ ᱟᱛᱮᱱ ᱡᱚᱜ ᱜᱮᱭᱟ, ᱢᱟᱱᱮ ᱵᱟᱦᱟᱜ ᱜᱮᱭᱟ᱾ ᱚᱱᱟᱛᱮ ᱠᱤᱪᱷᱤ ᱢᱟᱲᱟᱝ ᱨᱮᱜᱮ ᱱᱚᱣᱟ ᱨᱚᱦᱚᱭ ᱞᱮᱱᱟ, ᱛᱚ ᱚᱱᱟ ᱠᱷᱚᱱ ᱟᱨ ᱠᱟᱹᱡ ᱢᱟᱲᱟᱝ ᱨᱮ ᱦᱩᱱᱟᱹᱝ ᱨᱚᱦᱚᱭ ᱠᱚᱜ ᱠᱷᱟᱱ ᱫᱟᱨᱮ ᱧᱚᱜ ᱠᱚᱜᱼᱟ ᱦᱩᱱᱟᱹᱝ᱾ ᱟᱫᱚ ᱵᱟᱦᱟ ᱥᱮᱴᱮᱨᱚᱜ ᱠᱟᱱᱟ ᱡᱮᱦᱮᱛᱩ, ᱚᱱᱟᱛᱮ ᱵᱟᱦᱟᱜ ᱠᱟᱱᱟ, ᱡᱚᱜ ᱠᱟᱱᱟ ᱦᱩᱰᱤᱧ ᱦᱩᱰᱤᱧ ᱨᱮᱜᱮ᱾ ᱵᱟᱦᱟ ᱢᱟᱲᱟᱝ ᱨᱮ ᱡᱟᱦᱟᱱᱟᱜ ᱨᱚᱦᱚᱭᱟᱢ ᱛᱟᱵᱚ, ᱵᱟᱦᱟ ᱛᱮᱫᱚ ᱱᱟᱦᱟᱜ ᱡᱚᱜ ᱜᱮᱭᱟ, ᱢᱟᱱᱮ ᱵᱟᱦᱟᱜ ᱜᱮᱭᱟ ᱵᱟᱦᱟ ᱛᱮᱫᱚ᱾ ᱜᱟᱡᱚᱨ ᱛᱟᱞᱮ ᱱᱚᱜᱼᱚᱭ ᱱᱚᱝᱠᱟ ᱫᱟᱜ ᱟᱠᱟᱱᱟ, ᱱᱮᱰᱮ ᱧᱮᱞᱚᱜᱼᱟ ᱠᱟᱹᱴ ᱫᱷᱚᱨᱟ ᱴᱷᱮᱡ᱾ ᱨᱚᱦᱚᱭ ᱠᱟᱜᱼᱟ ᱞᱮ ᱛᱮᱦᱮᱧ ᱫᱚ, ᱢᱮᱱᱮᱫᱼᱟ ᱞᱮ ᱯᱮᱸᱭᱟᱡᱽ ᱞᱮᱠᱟ ᱨᱮᱦᱚᱸ, ᱡᱟᱦᱟᱸ ᱞᱮᱠᱟ ᱦᱚᱸ ᱞᱚᱵᱲᱮ ᱛᱷᱚᱵᱲᱮ ᱱᱤᱡᱮᱨ ᱡᱚᱢ ᱞᱟᱹᱜᱤᱫ ᱞᱮᱠᱟ ᱨᱮᱦᱚᱸ ᱡᱩᱫᱤ ᱫᱟᱜ ᱠᱷᱟᱱ ᱛᱟᱵᱚ᱾ ᱱᱮᱜᱼᱮ ᱱᱤᱱᱟᱹᱜ ᱦᱩᱰᱤᱧ ᱫᱟᱨᱮ ᱨᱮ ᱱᱟᱜᱼᱟᱭ ᱛᱤᱱᱟᱹᱜ ᱢᱟᱨᱟᱝ ᱫᱟᱜ ᱟᱠᱟᱱᱟ᱾ ᱡᱚᱞᱥᱮᱪᱚᱱ ᱯᱨᱚᱠᱚᱞᱯᱚ ᱪᱟᱹᱞᱩ ᱪᱷᱤ᱾ ᱜᱤᱫᱽᱨᱟᱹ ᱦᱟᱜ ᱵᱩᱫᱷᱤ ᱧᱮᱞ ᱯᱮ, ᱟᱹᱣᱨᱤ ᱡᱚᱜ ᱨᱮᱜᱮ ᱜᱚᱫ ᱪᱟᱵᱟ ᱠᱟᱜ ᱠᱟᱱᱟᱭ ᱟᱝᱜᱩᱨᱩ᱾ ᱟᱞᱚ ᱵᱟ, ᱜᱮᱨᱮᱯᱥ ᱠᱟᱱᱟ ᱯᱨᱟ᱾ ᱚᱪᱚᱜ ᱢᱮ, ᱚᱪᱚᱜ ᱢᱮ, ᱟᱭᱳ ᱯᱷᱚᱪᱚᱨᱟᱭ ᱱᱟᱦᱟᱜ ᱫᱤ᱾ ᱞᱚᱦᱚᱫ ᱜᱚᱫ ᱠᱟᱢᱟᱭ ᱵᱟᱠᱷᱟᱱ᱾ ᱚᱪᱚᱜ ᱢᱮ ᱵᱟ᱾ ᱪᱷᱟᱲᱮ ᱜᱚ᱾ ᱦᱮᱸ᱾ ᱟᱨ ᱱᱤᱛᱚᱝ ᱫᱚ ᱛᱟᱵᱚ ᱜᱟᱡᱚᱨ ᱨᱚᱦᱚᱭ ᱦᱩᱭᱩᱜ ᱠᱟᱱᱟ᱾ ᱱᱚᱛᱮ ᱠᱟᱹᱡ ᱥᱩᱨ ᱢᱮ ᱛᱟᱵᱚ᱾ ᱚᱸᱰᱮ ᱫᱚ ᱨᱚᱦᱚᱭ ᱠᱮᱜᱼᱟᱹᱧ᱾ ᱫᱮᱠᱷᱟᱣ ᱢᱮ ᱚᱸᱰᱮ᱾ ᱚᱸᱰᱮ ᱫᱚ ᱨᱚᱦᱚᱭ ᱠᱮᱜᱼᱟᱹᱧ, ᱱᱚᱛᱮ ᱫᱚ ᱯᱮᱸᱭᱟᱡᱽ, ᱱᱚᱛᱮ ᱫᱚ ᱜᱟᱡᱚᱨ᱾ ᱟᱨ ᱱᱚᱜᱼᱚᱭ ᱱᱚᱝᱠᱟ ᱫᱟᱜ ᱢᱚᱰᱟᱣ ᱟᱛᱮᱱ ᱨᱚᱦᱚᱭ ᱦᱩᱭᱩᱜ ᱠᱟᱱᱟ᱾ ᱦᱩᱲᱩ ᱞᱮᱠᱟ᱾ ᱱᱚᱜᱼᱚᱭ ᱱᱚᱝᱠᱟ ᱫᱟᱜ ᱛᱚᱲᱟ ᱨᱮᱜᱮ᱾ ᱧᱮᱞᱚᱜ ᱠᱟᱱᱟ ᱛᱚ? ᱦᱮᱸ᱾ ᱚᱞ ᱟᱠᱟᱫ ᱟᱢ ᱛᱚ? ᱦᱮᱸ᱾ ᱟᱨ ᱱᱤᱛᱚᱜ ᱫᱚ ᱛᱟᱵᱚ ᱫᱟᱠᱟ ᱞᱮ ᱤᱥᱤᱱ ᱠᱮᱜᱼᱟ, ᱱᱚᱜᱼᱚᱭ ᱪᱚᱸᱫᱟ ᱞᱮᱫ ᱛᱟᱦᱮᱸ ᱞᱮ, ᱟᱹᱬᱤᱡᱮᱫ ᱛᱟᱞᱮᱭᱟᱭ ᱵᱟᱡᱮ ᱛᱟᱞᱟᱝ᱾ ᱟᱨ ᱤᱧ ᱫᱚ ᱛᱟᱵᱚ ᱵᱟᱹᱵᱩ ᱡᱤᱞᱤᱧ ᱞᱟᱫ ᱧᱚᱜ ᱟᱠᱟᱫᱮᱭᱟ, ᱚᱱᱟᱜᱤᱧ ᱮᱢᱟᱭ ᱞᱟᱹᱜᱤᱫ᱾ ᱵᱟᱹᱵᱩ! ᱞᱚᱜᱚᱱ ᱵᱟᱠᱷᱟᱱᱤᱧ ᱡᱚᱢ ᱪᱟᱵᱟᱭᱮᱜᱼᱟ᱾ ᱵᱚᱭᱞᱚᱨ ᱡᱤᱞ ᱜᱮ ᱛᱟᱵᱚ ᱞᱟᱫ ᱟᱛᱮᱱᱤᱧ ᱮᱢᱟᱭ ᱠᱟᱱᱟ᱾ ᱫᱤᱱ ᱫᱚ ᱵᱟᱝᱟ, ᱛᱮᱦᱮᱧ ᱜᱮ᱾ ᱞᱟᱫ ᱫᱚ ᱱᱟᱦᱟᱜ ᱱᱚᱜᱼᱚᱭ ᱵᱮᱥ ᱛᱮᱞᱤᱧ ᱚᱪᱚᱜ ᱴᱷᱤᱠ ᱞᱮᱜᱮ ᱛᱟᱵᱚ ᱱᱚᱣᱟ ᱯᱞᱮᱴ ᱨᱮ᱾ ᱟᱱᱵᱚᱠᱥᱤᱝ ᱦᱩᱭ ᱠᱮᱜᱼᱟ ᱞᱤᱧ ᱛᱟᱵᱚ ᱱᱚᱜᱼᱚᱭ᱾ ᱟᱫᱷᱟ ᱠᱚᱫᱚ ᱨᱚᱝᱜᱚ ᱨᱚᱝᱜᱚ ᱧᱚᱜ ᱟᱠᱟᱱᱟ᱾ ᱨᱚᱝᱜᱚ ᱨᱚᱝᱜᱚᱣᱟᱜ ᱜᱮ ᱥᱤᱵᱤᱞᱟ ᱵᱟᱪᱮ ᱵᱟᱝ? ᱨᱚᱝᱜᱚ ᱨᱚᱝᱜᱚ᱾ ᱱᱮᱜᱼᱮ ᱱᱤᱱᱟᱹᱜ ᱤᱧ ᱞᱟᱫ ᱜᱚᱫ ᱟᱠᱟᱫᱟ᱾ ᱪᱮᱞᱮ ᱥᱤᱵᱤᱞ? ᱫᱟᱠᱟ ᱫᱚ ᱟᱹᱬᱤᱡ ᱨᱮᱰᱤ ᱠᱮᱫ ᱛᱟᱞᱮᱭᱟ᱾ ᱪᱮᱫ ᱛᱟᱞᱟᱝ ᱮᱢ ᱩᱛᱩᱭᱟ? ᱫᱟᱹᱞ ᱜᱮ᱾ ᱫᱟᱹᱞ ᱜᱮ ᱵᱟ? ᱟᱹᱭᱩᱵ ᱫᱟᱠᱟ ᱠᱚᱫᱚ ᱱᱟᱦᱟᱜ ᱵᱚ ᱡᱚᱢ ᱠᱮᱜᱼᱟ, ᱢᱮᱱᱫᱚ ᱟᱵᱚ ᱫᱮᱥᱤ ᱛᱮ ᱱᱟᱦᱟᱜ ᱫᱚ ᱥᱤᱸᱜᱟᱹᱲ ᱫᱟᱠᱟ ᱵᱚ ᱡᱚᱢ ᱠᱮᱜᱼᱟ, ᱟᱨ VIP ᱫᱷᱟᱨᱟ ᱛᱮᱫᱚ ᱱᱟᱦᱟᱜ ᱫᱚᱵᱚ ᱰᱤᱱᱟᱨ ᱮᱱᱟ ᱵᱚ ᱱᱟᱦᱟᱜ, ᱰᱤᱱᱟᱨ ᱮᱱᱟ ᱵᱚ᱾ ᱟᱨ ᱛᱮᱦᱮᱧᱟᱜ ᱟᱭᱴᱮᱢ ᱫᱚ ᱛᱟᱵᱚ ᱛᱟᱦᱮᱸ ᱠᱟᱱᱟ ᱵᱚᱞᱮᱨᱳ ᱜᱟᱹᱰᱤ ᱜᱮ᱾ ᱟᱨ ᱱᱚᱛᱮ ᱨᱮ ᱯᱮᱸ ᱯᱮᱸ ᱨᱟᱹᱜᱤᱜ ᱠᱟᱱᱟᱭ, ᱱᱩᱜᱼᱩ ᱱᱩᱭ ᱪᱮᱫ ᱪᱚᱝ ᱪᱮᱸ ᱪᱮᱸ ᱠᱟᱱᱟ, ᱵᱷᱩᱛ ᱞᱮᱠᱟᱭ ᱧᱮᱞᱚᱜ ᱠᱟᱱᱟ᱾ ᱪᱮᱫ ᱮᱢ ᱨᱟᱹᱜᱤᱜ ᱠᱟᱱᱟ? ᱪᱮᱫ ᱮᱢ ᱨᱟᱹᱜᱤᱜ ᱠᱟᱱᱟ ᱜᱚ? ᱮ ᱫᱩᱞᱟᱹᱲ᱾ ᱪᱮᱫ? ᱤᱛᱤᱡ ᱟᱠᱟᱫ ᱢᱮᱭᱟ, ᱤᱛᱤᱡ ᱟᱠᱟᱫ ᱢᱮᱭᱟ᱾ ᱤᱛᱤᱡ ᱟᱠᱟᱫ᱾ ᱵᱟᱢ ᱨᱟᱹᱜᱤᱜᱼᱟ? ᱤᱛᱤᱡ ᱢᱮᱭᱟ ᱢᱤᱫ ᱞᱮᱛᱟᱲ᱾ ᱚᱠᱟᱨᱤᱧ ᱤᱛᱤᱡ ᱠᱮᱫ ᱢᱮᱭᱟ? ᱱᱚᱰᱮ᱾ ᱟᱢ ᱵᱟᱢ ᱤᱛᱤᱡ ᱞᱮᱫᱤᱧᱟ᱾ ᱤᱧᱤᱧ ᱤᱛᱤᱡ ᱠᱮᱫ ᱢᱮᱭᱟ, ᱟᱢ ᱦᱚᱸ ᱤᱛᱤᱡ ᱠᱮᱫ᱾ ᱢᱟ, ᱤᱛᱤᱡ ᱢᱮ᱾ ᱵᱟᱹᱧ ᱨᱟᱜ ᱫᱚ᱾ ᱵᱟᱹᱧ ᱨᱟᱜᱟ᱾ ᱰᱚᱱ᱾ ᱵᱟᱹᱧ ᱨᱟᱜᱟ᱾ ᱵᱟᱝ ᱜᱮ ᱨᱟᱜᱟᱢ᱾ ᱤᱛᱤᱡ ᱨᱮᱭᱟᱜ ᱢᱚᱱᱮ ᱵᱟᱹᱱᱩᱜᱼᱟ, ᱨᱟᱜᱟᱢ᱾ ᱤᱛᱤᱡ ᱛᱮ ᱨᱟᱜᱮᱜᱼᱟ ᱜᱤᱫᱽᱨᱟᱹ ᱞᱮᱠᱟ᱾ ᱩᱱᱟᱹᱜ ᱢᱟᱨᱟᱝ ᱦᱟᱲᱟᱢ, ᱢᱤᱫᱴᱟᱝ ᱜᱤᱫᱽᱨᱟᱹ ᱟᱯᱟᱛ, ᱢᱤᱫᱴᱟᱝ ᱢᱟᱱᱮ ᱤᱛᱤᱡ ᱵᱟᱭ ᱦᱟᱹᱥᱩᱣᱟ? ᱢᱟ ᱟᱫᱚ᱾ ᱤᱛᱤᱡ ᱢᱮᱭᱟ᱾ ᱰᱷᱮᱨ ᱛᱮᱫ ᱯᱳᱞᱤᱭᱳ ᱜᱮ ᱛᱟᱞᱮ ᱦᱚᱯᱚᱱ᱾ ᱪᱤᱠᱟᱹ ᱵᱟᱭ ᱪᱤᱠᱟᱹᱭ? ᱱᱚᱛᱮ, ᱱᱚᱛᱮ ᱫᱮᱠᱷᱟ, ᱱᱟ᱾ ᱟᱭᱳ, ᱟᱭᱳ, ᱦᱟᱹᱥᱩ ᱠᱮᱫ ᱡᱟᱸᱜᱟ? ᱱᱚᱣᱟ ᱰᱚᱸᱵᱮ ᱢᱩ ᱛᱮᱦᱚᱸ ᱰᱚᱸᱵᱮ ᱠᱟᱜ ᱛᱤᱧᱟ᱾ ᱡᱷᱟᱹᱞ ᱧᱚᱜ ᱠᱮᱫ᱾ ᱟᱭᱳ᱾ ᱟᱭᱳ᱾ ᱚᱱᱟ ᱴᱷᱚᱸᱜᱟ ᱢᱩ, ᱴᱷᱚᱸᱜᱟ ᱢᱩ, ᱴᱷᱚᱸᱜᱟ ᱢᱩ᱾ ᱮ ᱴᱷᱚᱸᱜᱟ᱾ ᱜᱮᱜᱮᱨᱤᱧ ᱫᱚ ᱞᱮᱴᱠᱟ ᱞᱮᱠᱟ ᱛᱟᱯᱟᱢ ᱤᱧ ᱫᱟᱲᱮᱭᱟᱜ ᱠᱟᱱᱟ᱾ ᱛᱟᱵᱚᱱ ᱟᱹᱰᱤ ᱤᱭᱟᱹ ᱜᱮᱭᱟ᱾ ᱪᱤᱠᱟ ᱜᱤᱭᱟᱹᱧ? ᱢᱟᱱᱮ, ᱱᱮᱭᱟᱜ ᱠᱟᱱᱟᱞᱤᱧ ᱱᱟᱜ, ᱦᱮᱸ ᱪᱮ? ᱱᱚᱣᱟ ᱫᱚ ᱱᱚᱝᱠᱟ ᱥᱟᱱᱟᱧᱟ, ᱟᱡᱟᱜ ᱠᱟᱹᱡ ᱢᱟᱨᱟᱝ ᱜᱮᱭᱟ ᱪᱮ ᱛᱟᱭ ᱢᱩ ᱨᱮᱭᱟᱜ ᱱᱚᱜᱼᱚᱭ ᱱᱚᱣᱟ ᱰᱷᱟᱹᱢᱯᱩ ᱛᱮ ᱚᱱᱟ ᱱᱚᱝᱠᱟ ᱟᱹᱰᱤ ᱪᱮᱦᱨᱟ ᱫᱟᱞᱚᱜᱼᱟ᱾ ᱦᱟᱯᱮ ᱱᱟᱜ, ᱱᱚᱝᱠᱟ ᱫᱮ ᱱᱟᱜ ᱜᱚ, ᱫᱮ ᱜᱚ᱾ ᱫᱮ ᱜᱚ, ᱫᱮᱠᱷᱟᱣ ᱢᱮ᱾ ᱫᱮ ᱜᱚ᱾ ᱜᱮᱫ ᱠᱟᱱᱟ᱾ ᱤᱛᱤᱡ ᱢᱮᱭᱟ ᱥᱮ ᱵᱟᱝ? ᱡᱟᱛᱨᱟ ᱪᱟᱹᱞᱩ ᱟᱠᱟᱫᱼᱟ ᱱᱚᱰᱮ, ᱤᱛᱤᱡ ᱠᱚᱢᱯᱤᱴᱤᱥᱚᱱ ᱪᱟᱹᱞᱩ ᱟᱠᱟᱱᱟ᱾ ᱢᱟ ᱟᱨ ᱪᱮᱫ ᱮᱢ ᱢᱮᱱ ᱧᱚᱜᱟ ᱛᱮᱦᱮᱧᱟᱜ ᱵᱞᱚᱜ ᱨᱮ? ᱛᱮᱦᱮᱧᱟᱜ ᱵᱞᱚᱜ ᱢᱟ ᱤᱧ ᱢᱟ ᱱᱤᱛᱚᱜ ᱜᱤᱧ ᱵᱚᱞᱚᱱ ᱠᱟᱱ ᱵᱞᱚᱜ ᱨᱮ᱾ ᱟᱨ ᱯᱚᱧᱪᱟᱭᱮᱛ ᱨᱮ ᱛᱤᱭᱳᱜ ᱠᱟᱛᱮ ᱟᱹᱛᱩ ᱨᱮ ᱛᱤᱥ ᱨᱮᱢ ᱥᱮᱴᱮᱨᱚᱜᱼᱟ? ᱵᱞᱚᱜ ᱠᱷᱚᱱ ᱜᱮ ᱟᱹᱰᱤ ᱵᱟᱢ ᱩᱰᱩᱠ ᱫᱟᱲᱮᱭᱟᱜ ᱠᱟᱱᱟ᱾ ᱱᱤᱛᱚᱜ ᱜᱮ ᱵᱞᱚᱜ ᱤᱧ ᱵᱚᱞᱚᱱ ᱠᱟᱱᱟ᱾ ᱛᱟᱨᱯᱚᱨᱮ? ᱡᱚᱛᱚ ᱠᱚ ᱡᱚᱦᱟᱨ ᱜᱮ᱾ ᱟᱨ ᱟᱹᱭᱩᱵ ᱵᱮᱲᱟ ᱫᱚ ᱪᱮᱫ ᱤᱧ ᱢᱮᱱᱟ, ᱫᱟᱠᱟ ᱠᱚᱞᱮ ᱡᱚᱢ ᱠᱮᱫᱟ ᱵᱚᱱ᱾ ᱨᱟᱴᱟᱜ ᱨᱩᱴᱩᱜ ᱠᱚ ᱦᱩᱭ ᱧᱚᱜ ᱞᱮᱱᱟ ᱛᱟᱦᱮᱱ᱾ ᱟᱨ ᱚᱠᱚᱭ ᱠᱚ ᱪᱮᱫ ᱞᱮᱠᱟ ᱢᱮᱱᱟᱜ ᱛᱟᱵᱚᱱ? ᱟᱢ ᱡᱳᱨ ᱛᱮᱫᱚ ᱵᱟᱢ ᱨᱚᱲ ᱫᱟᱲᱮᱭᱟᱜ ᱠᱟᱱᱟ, ᱤᱧ ᱞᱮᱠᱟ ᱨᱚᱲ ᱢᱮ᱾ ᱠᱟᱹᱵᱟᱹ, ᱤᱧ ᱫᱚ ᱠᱟᱹᱵᱟᱹ ᱵᱟᱭ ᱥᱟᱱᱟᱧᱟ, ᱫᱚᱢᱮ ᱥᱞᱳ ᱢᱳᱥᱚᱱ᱾ ᱡᱟᱹᱱᱛᱤ ᱟᱹᱰᱤ ᱥᱟᱱᱛᱚ ᱥᱤᱥᱴᱚ ᱠᱚᱲᱟ ᱜᱤᱫᱽᱨᱟᱹ ᱠᱟᱹᱱᱟᱹᱧ᱾ ᱚᱱᱟ ᱛᱮᱜᱮ ᱛᱚ ᱱᱚᱝᱠᱟ ᱫᱟᱲᱮ ᱢᱟ ᱦᱟᱨᱟᱜ ᱠᱟᱱᱟ᱾ ᱥᱟᱱᱛᱚ ᱥᱤᱥᱴᱚ ᱠᱚ ᱦᱟᱨᱟᱜᱼᱟ᱾ ᱦᱟᱨᱟᱜᱼᱟ᱾ ᱟᱨ ᱠᱚ ᱞᱟᱹᱜᱤᱫ ᱩᱱᱠᱩ ᱫᱚᱠᱚ ᱦᱮᱣ ᱯᱷᱟᱨᱪᱟ ᱠᱟᱜᱼᱟ᱾ ᱤᱱᱟᱹᱜ ᱜᱮ ᱫᱮᱠᱷᱟᱣ ᱛᱟᱢᱟ᱾ ᱟᱨ ᱱᱮᱛᱟᱨ ᱛᱚ ᱵᱟᱹᱵᱩ ᱵᱷᱤᱰᱤᱭᱳ ᱵᱮᱱᱟᱣ ᱵᱟᱭ ᱦᱮᱞᱯᱤᱧ ᱠᱟᱱᱟ, ᱢᱟᱱᱮ ᱴᱟᱭᱤᱢ ᱜᱮ ᱵᱟᱹᱧ ᱧᱟᱢ ᱮᱫᱟ ᱯᱷᱳᱱ ᱥᱟᱵ ᱨᱮᱭᱟᱜ, ᱟᱨ ᱪᱮᱫ ᱮᱢ ᱢᱮᱱᱟ? ᱦᱳᱭ ᱛᱚ᱾ ᱱᱤᱭᱟᱹ ᱵᱟᱨᱥᱤᱧ ᱢᱟᱱᱮ ᱥᱤᱵᱨᱟᱛᱨᱤ ᱪᱟᱵᱟᱜ ᱫᱷᱟᱹᱵᱤᱡ ᱫᱚ ᱱᱟᱜ ᱤᱭᱟᱹ ᱜᱮ ᱵᱟᱹᱱᱩᱜᱼᱟ, ᱨᱤᱦᱟᱛᱤ ᱜᱮ ᱵᱟᱹᱱᱩᱜᱼᱟ᱾ ᱟᱨ ᱠᱩᱥᱤ ᱨᱮᱭᱟᱜ ᱠᱷᱚᱵᱚᱨ ᱫᱚ ᱛᱟᱵᱚᱱ, ᱛᱮᱦᱮᱧ ᱱᱟᱜ ᱯᱩᱭᱥᱟᱹ ᱧᱟᱢ ᱟᱠᱟᱫ ᱢᱤᱥᱛᱨᱤ ᱛᱟᱵᱚᱱ ᱜᱟᱹᱰᱤ ᱡᱩᱛᱨᱟᱹᱣ ᱞᱟᱹᱜᱤᱫ, ᱢᱟᱱᱮ ᱥᱟᱢᱟᱱ ᱟᱹᱜᱩ᱾ ᱪᱟᱞᱟᱣ ᱠᱟᱱᱟᱭ ᱪᱮ ᱵᱟᱭ ᱪᱟᱞᱟᱣ ᱠᱟᱱᱟ ᱱᱟᱜ, ᱯᱷᱳᱱ ᱟᱛᱮᱫ ᱱᱟᱝ ᱵᱩᱡᱷᱟᱹᱜᱼᱟ, ᱯᱷᱳᱱ ᱟᱹᱧ ᱚᱱᱟᱜᱮ ᱠᱩᱥᱤ ᱨᱮᱭᱟᱜ ᱠᱟᱛᱷᱟ ᱫᱚ᱾ ᱩᱱᱟᱹᱜ ᱫᱤᱱ ᱛᱷᱟᱠᱟᱣ ᱠᱟᱛᱮᱫ ᱦᱚᱥᱯᱤᱴᱟᱞ ᱨᱮ ᱫᱤᱱ ᱜᱮᱠᱚ ᱡᱟᱦᱟᱸᱭ ᱜᱮ ᱚᱱᱟ ᱜᱮᱨᱮᱡᱽ ᱠᱚ ᱪᱟᱞᱟᱜ ᱠᱟᱱᱟ, ᱵᱩᱨᱩ ᱠᱚᱪᱟ ᱢᱟᱹᱞᱤ ᱵᱟᱦᱟ ᱛᱤᱸᱜᱩ ᱠᱚᱜ ᱠᱟᱱᱟ ᱠᱷᱟᱹᱞᱤ᱾ ᱫᱟᱭᱟ ᱜᱮ ᱵᱮᱪᱟᱨᱟ᱾ ᱠᱷᱟᱨᱟᱯ ᱜᱮ ᱵᱩᱡᱷᱟᱹᱜ ᱠᱟᱱᱟ ᱛᱟᱵᱚ᱾ ᱟᱨ ᱚᱱᱟ ᱥᱟᱢᱟᱱ ᱥᱮ ᱴᱟᱴᱟ ᱨᱮᱦᱚᱸ ᱵᱟᱝ ᱧᱟᱢᱚᱜ ᱠᱟᱱᱟ, ᱟᱨ ᱥᱳᱨᱩᱢ ᱠᱚᱨᱮ ᱦᱚᱸ ᱵᱟᱭ ᱧᱟᱢᱚᱜ ᱠᱟᱱᱟ᱾ ᱟᱨ ᱠᱳᱞᱠᱟᱛᱟ ᱢᱟ ᱛᱟᱵᱚ ᱪᱳᱨ ᱵᱟᱡᱟᱨ ᱠᱟᱱᱟ, ᱚᱸᱰᱮ ᱫᱚ ᱡᱚᱛᱚ ᱥᱟᱢᱟᱱ ᱜᱮ ᱧᱟᱢᱚᱜ ᱨᱮᱭᱟᱜ ᱪᱟᱱᱥ ᱛᱟᱦᱮᱱᱟ᱾ ᱚᱱᱟᱛᱮ ᱱᱟᱦᱟᱜ ᱢᱤᱥᱛᱨᱤ ᱯᱩᱭᱥᱟᱹᱭ ᱮᱢ ᱠᱟᱫᱮᱭᱟ ᱟᱨ ᱟᱡ ᱜᱮ ᱱᱟᱦᱟᱜ ᱮ ᱵᱷᱮᱡᱟ ᱠᱟᱫᱮᱭᱟ᱾ ᱛᱚ ᱪᱟᱞᱟᱣ ᱠᱟᱱᱟᱭ ᱥᱮ ᱵᱟᱝ ᱮᱸᱰᱮ ᱪᱚᱝ᱾ ᱛᱚ ᱱᱚᱜᱼᱚᱭ ᱱᱚᱝᱠᱟ ᱛᱟᱦᱮᱸ ᱠᱟᱱᱟ ᱛᱮᱦᱮᱧᱟᱜ ᱵᱞᱚᱜ ᱛᱟᱵᱚ᱾ ᱟᱨ ᱪᱮᱫ ᱞᱮᱠᱟ ᱱᱟᱦᱟᱜ ᱯᱮ ᱵᱩᱡᱷᱟᱹᱣ ᱠᱮᱜᱼᱟ, ᱱᱤᱦᱟᱹᱛ ᱠᱚᱢᱮᱱᱴ ᱠᱟᱛᱮᱱ ᱯᱮ ᱞᱟᱹᱭᱟ᱾ ᱟᱨ ᱚᱠᱚᱭ ᱠᱚ ᱱᱚᱣᱟ ᱪᱮᱱᱮᱞ ᱨᱮᱯᱮ ᱱᱟᱣᱟ ᱜᱮᱭᱟ, ᱥᱟᱵᱥᱠᱨᱟᱭᱤᱵ ᱠᱟᱜ ᱯᱮ, ᱵᱮᱞ ᱟᱭᱠᱚᱱ ᱚᱛᱟ ᱛᱟᱨᱟ ᱠᱟᱜ ᱯᱮ᱾ ᱪᱮᱫ ᱵᱮᱞ ᱟᱭᱠᱚᱱ? ᱚᱱᱟ ᱜᱷᱟᱱᱴᱤ᱾ ᱴᱤᱲᱤᱝ ᱴᱤᱯᱤᱝ᱾ ᱛᱚ ᱥᱟᱹᱜᱩᱱ ᱧᱤᱫᱟᱹ ᱥᱟᱱᱟᱢ ᱠᱚ, ᱵᱟᱭ ᱵᱟᱭ, ᱡᱚᱦᱟᱨ ᱜᱮ᱾ ᱱᱚᱝᱠᱟ ᱜᱮ ᱰᱮᱞᱤ ᱵᱞᱚᱜ ᱫᱚ ᱛᱟᱵᱚᱱ, ᱟᱨ ᱫᱤᱱ ᱢᱟ ᱵᱮᱥ ᱫᱚ ᱵᱟᱝ ᱦᱩᱭᱩᱜ ᱨᱮᱦᱚᱸ ᱰᱮᱞᱤ ᱜᱮ ᱦᱤᱡᱩᱜᱼᱟ᱾ ᱛᱚ ᱵᱟᱭ ᱵᱟᱭ᱾